ᱫᱩᱲᱩᱵ ᱞᱮᱱ, ᱫᱩᱲᱩᱵ, ᱫᱩᱲᱩᱵ, ᱢᱚᱡᱽ ᱛᱮ᱾ ᱧᱩᱭ ᱢᱮ᱾ ᱠᱷᱟ, ᱠᱷᱟ, ᱵᱩᱱᱴᱤ ᱠᱷᱟ᱾ ᱧᱩᱭ ᱢᱮ ᱦᱟᱸᱜ ᱡᱚᱛᱚ᱾ ᱡᱚᱛᱚ ᱧᱩᱭ ᱢᱮ, ᱜᱚᱰᱚᱡ, ᱜᱚᱰᱚᱡ ᱧᱩᱭ ᱢᱮ᱾ ᱡᱚᱛᱚ ᱧᱩᱭ ᱢᱮ, ᱡᱚᱛᱚ ᱧᱩᱭ ᱢᱮ᱾ ᱡᱚᱛᱚ ᱧᱩᱭ ᱢᱮ, ᱡᱚᱛᱚ᱾ কিবা লাগিছিলে? ᱧᱩᱭ ᱢᱟ, ᱧᱩᱭ ᱢᱮ, ᱧᱩᱭ ᱢᱮ᱾ এইটো গাম্বাৰী, গাম্বাৰী গছৰ এইটো বাকলিটো ছিঙি ৰসটো খাব লাগিছিল। চেৰাই গ'ল হৈছে। এইটো গাম্বাৰী গছ নাই, ইয়াৰ বাকলিটো ছিঙি ৰসটো খাব লাগিছিল। একবাৰ বমি হৈ গ'লে নহয়, হৈ গ'লে। বমি হ'লে মানে এইটো বা কেইটা টাইমত খাইছে ৰাতি? জানো। ᱠᱚᱲᱟ ᱫᱚᱞᱤᱧ ᱧᱮᱞ ᱵᱟᱲᱟ ᱟᱠᱟᱫᱮ ᱜᱮᱭᱟ, ᱱᱚᱝᱠᱟ ᱛᱮ ᱱᱚᱣᱟ ᱰᱟᱦᱟᱨ ᱛᱮᱜᱮ ᱦᱮᱡ ᱥᱮᱱ ᱵᱟᱲᱟᱜ ᱜᱮᱭᱟ᱾ ᱚᱠᱟ ᱴᱷᱮᱱ ᱠᱟᱱᱟ ᱵᱟᱝ ᱫᱚ ᱦᱟᱱᱛᱮ ᱚᱱᱟ ᱡᱚᱡᱚ ᱛᱮ ᱚᱠᱟ ᱨᱮᱵᱮᱱ ᱧᱩ ᱞᱮᱫᱟ ᱨᱟᱱ? ᱦᱮᱸ? ᱚᱠᱟᱨᱮ? ᱱᱚᱰᱮ ᱜᱮ? ᱪᱮᱫ ᱨᱟᱱ ᱯᱮ ᱧᱩ ᱠᱮᱫᱟ? ᱦᱮᱸ? ᱪᱮᱫ ᱜᱚᱡᱚᱜ ᱨᱟᱱ? ᱪᱮᱬᱮ ᱜᱚᱡᱚᱜ ᱨᱟᱱ? ᱢᱟᱢᱟ? ᱳᱭ ᱡᱮ ᱱᱤᱠᱚᱞ ᱞᱮ, ᱳᱭ ᱡᱮ᱾ কিবা খাইছে? ᱳᱭ, কিবা? ফাৰাডন। ফাৰাডন, ফাৰাডন। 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 আৰু খুৱাই দি, আৰু খুৱাই দি। ঠিকছে খা। কৰে। অলপ পিছফালে এনেকৈ মাৰি ওলাব। ওই যে গামারিকের হেরিটা রসটা খাই। অ, ৰস, গাম্বাৰীকেৰ। গামারি বাকলিকেৰ। বাকলিকেৰ। এই ওলাই যায়। খালি বা মৰি খুজি ওলাই। ᱠᱚᱲᱟ ᱫᱚ ᱥᱮᱥ ᱱᱟ, ᱟᱢ ᱫᱚ ᱥᱟᱵ ᱠᱟᱢ, ᱵᱟᱝ? ᱚᱠᱚᱭ ᱵᱟᱰᱟᱭ ᱠᱟᱱᱟ ᱱᱩᱠᱤᱱ ᱛᱤᱱ ᱨᱮᱠᱤᱱ, ᱤᱧ ᱧᱮᱞ ᱫᱟᱹᱧ, ᱦᱤᱡᱩᱜ ᱛᱮ ᱧᱮᱞ ᱞᱮᱫ ᱠᱤᱱ, ᱠᱤᱱᱛᱩ ᱚᱠᱚᱭ ᱟᱨ ᱱᱩᱠᱤᱱ ᱫᱷᱮᱭᱟᱱ ᱫᱟ ᱡᱮ᱾ ᱤᱧ ᱡᱚᱢ ᱠᱷᱚᱡ ᱩᱰᱩᱠ ᱮᱱᱟ ᱚᱸᱰᱮ᱾ ᱠᱚᱲᱟ ᱥᱩᱱᱤᱞ, ᱤᱭᱟᱹ, ᱠᱚᱲᱟ ᱥᱩᱱᱤᱞ᱾ ᱚᱸᱰᱮ ᱫᱩᱲᱩᱵ ᱠᱟᱛᱮ ᱢᱳᱵᱟᱭᱤᱞ ᱧᱮᱞ ᱫᱟ, ᱠᱩᱞᱤ ᱵᱟᱲᱟ ᱠᱮᱫ ᱠᱤᱱᱟ᱾ ᱤᱧ ᱧᱮᱞ ᱛᱮ ᱠᱚᱲᱟ ᱫᱚ ᱫᱟᱹᱲ ᱠᱮᱫᱟ ᱢᱟᱱᱮ᱾ ᱵᱟᱹᱱᱩᱜᱼᱟ, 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 ᱵᱟᱹᱱᱩᱜᱼᱟ᱾ ᱦᱮᱸ᱾ ᱛᱤᱱ ᱨᱮᱠᱤᱱ ᱧᱩ ᱠᱟᱫᱟ, ᱚᱱᱟ ᱦᱚᱲ ᱵᱟᱝ ᱧᱮᱞ ᱛᱮ ᱠᱚᱲᱟ ᱫᱚ ᱥᱟᱢᱟᱞ ᱠᱟᱭ ᱪᱟᱵᱟᱭᱮᱱᱟ᱾ ᱩᱱᱤ ᱫᱚ ᱟᱨᱚ ᱚᱱᱟ ᱤᱭᱟᱹ ᱵᱟᱲᱟᱭ ᱛᱮ ᱡᱚᱡᱚ ᱠᱚ ᱧᱩ ᱠᱟᱣᱫᱮᱭᱟ, ᱚᱱᱠᱟ ᱠᱟᱱᱟ ᱤᱭᱟᱹ᱾ ᱜᱤᱛᱤᱡᱚᱜ ᱢᱟ, ᱜᱤᱛᱤᱡᱚᱜ᱾ ᱪᱟᱵᱟ ᱞᱮᱱᱟ, ᱵᱟᱭ ᱤᱭᱟᱹ ᱠᱟᱜ ᱩᱱᱤ᱾ ᱪᱟᱵᱟ ᱞᱮᱠᱟ ᱟᱢ ᱫᱚ ᱵᱩᱡᱷᱟᱹᱣ ᱠᱟᱜ ᱢᱮ᱾ ᱱᱩᱭ ᱱᱟ ᱰᱟᱠᱛᱚᱨ ᱴᱷᱮᱱ ᱤᱫᱤᱭᱮ ᱦᱩᱭᱩᱜᱼᱟ᱾ ᱨᱟᱱ ᱠᱤᱱ ᱧᱩ ᱠᱟᱜᱼᱟ ᱱᱩᱠᱤᱱ ᱠᱩᱲᱤ᱾ ᱯᱷᱳᱱ ᱦᱩᱭᱩᱜᱼᱟ, ᱯᱷᱳᱱ᱾ ᱡᱟᱫᱚᱵᱤᱞ ᱨᱮᱱ ᱠᱚ ᱞᱟᱹᱭᱮ ᱠᱟᱱᱟ, ᱟᱫᱚ ᱤᱧ ᱦᱚᱸ ᱵᱟᱹᱧ ᱧᱮᱞ ᱴᱷᱤᱠᱮ ᱠᱟᱱᱟ᱾ ᱚᱱᱟ ᱫᱚ ᱚᱸᱰᱮ ᱦᱮᱡ ᱞᱮᱱᱠᱷᱟᱱ ᱡᱤᱱᱤᱥ ᱜᱮ᱾ ᱟᱹᱜᱩᱭ ᱢᱮ ᱦᱟᱸᱜ, ᱮᱢᱟᱭ ᱢᱮ᱾ ᱚᱱᱮ ᱵᱩᱢᱤ ᱠᱮᱫᱟᱭ, ᱤᱭᱟᱹ ᱠᱮᱫᱟᱭ, ᱚᱱᱮ ᱨᱟᱰᱚᱢ ᱠᱤᱱ ᱧᱩ ᱠᱟᱜᱼᱟ᱾ ᱦᱮᱞᱳ, ᱦᱮᱸ᱾ ᱢᱟᱥᱮ ᱵᱤᱨᱤᱫ ᱟᱨ ᱱᱚᱣᱟ ᱢᱤᱫ ᱥᱩᱨ ᱨᱮ᱾ ᱢᱤᱫ ᱫᱚᱢ ᱦᱟᱸᱜ᱾ ᱢᱤᱫ ᱫᱚᱢ ᱢᱟ᱾ ᱢᱟ, ᱢᱤᱫ ᱫᱚᱢ, ᱢᱤᱫ ᱫᱚᱢ᱾ ᱢᱤᱫ ᱫᱚᱢ, ᱢᱟ, ᱢᱤᱫ ᱫᱚᱢ ᱧᱩᱭ ᱢᱟ᱾ ᱢᱟ, ᱢᱟ, ᱧᱩ ᱞᱮᱢ, ᱢᱟ᱾ ᱢᱟᱥᱮ᱾ ᱚᱨ ᱪᱟᱯ, ᱚᱨ, ᱚᱨ, ᱤᱭᱟᱹ ᱞᱮᱠᱷᱟᱡ ᱜᱮ ᱦᱩᱭᱩᱜᱼᱟ᱾ ᱱᱚᱣᱟ ᱩᱪᱷᱞᱟᱹ ᱢᱮ᱾ ᱫᱮᱡ ᱢᱮ, ᱢᱟ᱾ ᱢᱟᱥᱮ, ᱢᱟᱥᱮ, ᱧᱩ ᱞᱮᱢ, ᱢᱟ᱾ ᱢᱟ, ᱛᱷᱚᱲᱟ ᱛᱷᱚᱲᱟ ᱛᱮ ᱧᱩᱭ ᱢᱮ, ᱦᱮᱸ? ᱥᱟᱵᱮ ᱢᱮ᱾ ᱨᱟᱱ ᱠᱟᱱᱟ᱾ ᱨᱟᱱ ᱠᱟᱱᱟ, ᱨᱟᱱ᱾ ᱢᱚᱡᱚᱜ ᱟᱢ, ᱧᱩᱭ ᱛᱮᱢ ᱢᱚᱡᱚᱜᱼᱟ᱾ ᱢᱟ, ᱧᱩᱭ ᱢᱮ, ᱟᱨᱚ ᱧᱩᱭ ᱢᱮ, ᱧᱩᱭ ᱢᱮ, ᱧᱩᱭ ᱢᱮ, ᱧᱩᱭ ᱢᱮ᱾ ᱢᱚᱡᱚᱜ ᱟᱢ, ᱵᱮᱥᱚᱜ ᱟᱢ, ᱵᱮᱥᱚᱜ ᱟᱢ᱾ ᱚᱸᱰᱮ ᱱᱚᱛᱮ ᱥᱟᱵᱮ ᱢᱮ ᱦᱟᱸᱜ᱾ ᱵᱟᱝ ᱥᱚᱣᱟ, ᱵᱟᱝ ᱥᱚᱣᱟ, ᱵᱟᱝ ᱥᱚᱣᱟ᱾ ᱠᱚᱰᱚᱡ ᱜᱚᱫ ᱠᱟᱜ ᱢᱮ, ᱠᱚᱰᱚᱡ ᱜᱚᱫ᱾ ᱩᱰᱩᱠ ᱪᱟᱵᱟᱜ ᱛᱟᱭᱟ ᱚᱱᱟ ᱨᱟᱱ᱾ ᱳᱭ᱾ ᱢᱟᱥᱮ ᱟᱨ ᱧᱩᱭ ᱞᱮ᱾ ᱢᱟ ᱧᱩᱭ ᱢᱟ, ᱧᱩᱭ ᱢᱟ᱾ ᱦᱮᱞᱳ, ᱦᱳᱭ, ᱱᱚᱛᱮ ᱟᱯᱮ ᱥᱮᱫ ᱨᱮᱱ ᱠᱩᱲᱤ ᱠᱚᱲᱟ ᱠᱟᱱᱟ ᱠᱤᱱ ᱥᱮ ᱪᱮᱫ? ᱱᱚᱰᱮ ᱦᱮᱡ ᱠᱟᱛᱮ ᱱᱚᱣᱟ ᱨᱟᱱ ᱠᱤᱱ ᱧᱩ ᱟᱠᱟᱫ ᱟᱞᱮ ᱱᱚᱣᱟ ᱞᱟᱞᱯᱟᱹᱱᱤ ᱚᱱᱟ ᱱᱩᱱᱟᱹ ᱜᱟᱰᱟ ᱵᱞᱚᱠ ᱠᱷᱚᱱ ᱯᱷᱮᱰ ᱜᱚᱫᱚᱜ᱾ ᱟᱪᱪᱷᱟ, ᱚᱠᱚᱭ ᱠᱚᱨᱮ ᱠᱚ ᱫᱟᱹᱲ ᱡᱟᱦᱟᱱ ᱠᱟᱜ ᱠᱷᱟᱱ ᱚᱸᱰᱮ ᱠᱷᱚᱱ᱾ ᱟᱨ ᱢᱤᱫ ᱦᱚᱲ ᱫᱚ ᱪᱟᱵᱟ ᱜᱮᱭᱟ, ᱵᱟᱭ ᱞᱟᱹᱭᱫᱟ᱾ ᱨᱚᱲ ᱤᱭᱟᱹ ᱜᱮᱭᱟ᱾ ᱳᱭ, ল'ৰা ᱠᱚ অলপ খুৱাই দি না। ᱡᱟᱦᱟᱸ ᱞᱮᱠᱟ ᱪᱟᱵᱟᱭᱮᱱᱟ᱾ ᱩᱱᱤ ᱠᱩᱲᱤ ᱛᱮ ᱡᱟᱦᱟᱸ ᱞᱮᱠᱟᱛᱮ ᱩᱱᱤ ᱨᱟᱱ ᱠᱚᱞᱮ ᱧᱩᱣᱟᱭ ᱠᱟᱱᱟ᱾ ᱦᱮᱸ, ᱦᱮᱸ, ᱚᱱᱟ ᱜᱟᱰᱟ ᱴᱚᱞᱟ ᱚᱱᱟ ᱫᱚ ᱥᱚᱲᱚᱠ ᱨᱟᱠᱟᱵ ᱯᱷᱮᱰ ᱜᱚᱫᱚᱜ ᱴᱷᱮᱡ᱾ ᱱᱚᱰᱮ ᱩᱱᱠᱩ ᱜᱟᱢᱮᱞ ᱛᱟᱠᱚ ᱚᱲᱟᱜ ᱯᱷᱮᱰ᱾ ᱛᱟᱨ ᱠᱷᱩᱱᱴᱤ ᱯᱷᱮᱰ, ᱛᱟᱨ ᱠᱷᱩᱱᱴᱤ ᱯᱷᱮᱰ᱾ ᱛᱟᱨ ᱠᱷᱩᱱᱴᱤ ᱠᱷᱚᱱ ᱱᱮᱛᱟᱨ ᱜᱟᱰᱟ ᱯᱷᱮᱰ ᱜᱚᱫᱚᱜ᱾ ᱢᱟ, ᱧᱩ ᱞᱮ ᱢᱟ᱾ ᱢᱟ, ᱧᱩ ᱞᱮ ᱢᱟ, ᱢᱟ᱾ ᱛᱷᱚᱲᱟ ᱜᱟᱱ, ᱛᱷᱚᱲᱟ ᱜᱟᱱ᱾ ᱛᱷᱚᱲᱟ ᱜᱟᱱ ᱢᱟ᱾ ᱛᱷᱚᱲᱟ ᱜᱟᱱ, ᱧᱩ ᱢᱮ᱾ ᱛᱷᱚᱲᱟ ᱜᱟᱱ᱾ ᱟᱞᱚ ᱵᱚ᱾ ᱤᱭᱟᱹ ᱵᱟᱞᱮ ᱠᱩᱞᱤ ᱠᱟᱫᱮᱭᱟ, ᱡᱟᱦᱟᱸ ᱠᱟᱛᱮ ᱛᱷᱚᱲᱟ ᱜᱟᱱ ᱤᱭᱟᱹ ᱨᱟᱱ ᱠᱚ ᱫᱷᱟᱢ ᱫᱷᱩᱢ ᱧᱩᱣᱟᱭ ᱠᱟᱱᱟ ᱢᱟᱱᱮ᱾ ᱩᱫᱩᱜ, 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 ᱯᱩᱨᱟᱹ ᱩᱫᱩᱜ᱾ ᱛᱤ ᱨᱮ ᱵᱟᱝ, ᱛᱤ ᱨᱮ ᱵᱟᱝ, ᱟᱞᱮ ᱦᱚᱸ ᱱᱤᱛᱚᱜ ᱜᱮ ᱤᱧ ᱦᱚᱸ ᱚᱸᱰᱮ ᱞᱤᱞᱤᱵᱤ, ᱞᱤᱞᱤᱵᱤ᱾ ᱦᱩᱲᱩᱧ ᱤᱫᱤᱭᱮᱫ ᱛᱟᱦᱮᱸᱜᱼᱟ᱾ ᱞᱟᱦᱟ ᱨᱮᱞᱮ